ᱛᱟᱲᱟᱢ ᱯᱤᱪᱷᱩ ᱰᱷᱚᱸᱲᱟ, ᱦᱟᱹᱢᱵᱩᱲ ᱯᱤᱪᱷᱩ ᱴᱷᱟᱹᱵᱩ᱾ ᱚᱱᱚᱞᱤᱭᱟᱹ ᱟᱠᱟᱞ ᱯᱟᱡᱷᱟᱲ᱾ ᱵᱮᱸᱜᱟᱲ ᱠᱚᱪᱟ ᱨᱚᱯᱚᱲ ᱠᱟᱛᱷᱟ ᱟᱞᱚ ᱥᱮᱨᱮᱢ ᱦᱤᱲᱤᱧ, ᱦᱚᱲ ᱠᱟᱛᱷᱟ ᱛᱮ ᱟᱢ ᱴᱷᱮᱱ ᱠᱷᱚᱱ ᱟᱞᱚᱢ ᱥᱟᱦᱟ ᱜᱤᱰᱤᱧ᱾ ᱪᱟᱞᱟᱜ ᱟᱞᱟᱝ ᱵᱩᱨᱩ ᱯᱟᱛᱟ, ᱛᱟᱦᱮᱱ ᱟᱞᱟᱝ ᱡᱩᱨᱤ ᱡᱚᱛᱟ᱾ ᱢᱟ ᱱᱟ ᱦᱟᱛᱚᱢ, ᱟᱸᱡᱚᱢ ᱢᱮ, ᱢᱟᱥᱮ ᱛᱤᱱᱟᱹᱜ ᱥᱤᱵᱤᱞ ᱜᱮ᱾ ᱵᱟᱨ ᱛᱤ ᱛᱮᱭ ᱟᱡᱚᱣᱟᱫ ᱢᱮ ᱞᱮᱠᱟᱢ ᱵᱩᱡᱷᱟᱹᱣ ᱜᱚᱫᱟ᱾ ᱚᱞᱚᱜ ᱠᱚᱲᱟ ᱠᱟᱛᱷᱟ ᱛᱟᱲᱟᱢ ᱯᱤᱪᱷᱩᱢ ᱪᱷᱟᱸᱫᱟ᱾ ᱡᱩᱜᱽ ᱯᱚᱨᱤᱵᱚᱨᱛᱚᱱ ᱥᱟᱶ ᱥᱟᱶᱛᱮ ᱢᱟᱹᱱᱢᱤ ᱢᱚᱱᱮ ᱦᱚᱸ ᱯᱚᱨᱤᱵᱚᱨᱛᱚᱱ ᱟᱠᱟᱱᱟ᱾ ᱱᱟᱦᱟᱜ ᱫᱚ ᱵᱟᱹᱱᱩᱜᱼᱟ ᱫᱟᱭᱟ ᱫᱩᱞᱟᱹᱲ, ᱵᱟᱹᱱᱩᱜ ᱡᱩᱢᱤᱫ ᱥᱟᱹᱜᱟᱹᱭ, ᱵᱟᱝ ᱛᱟᱦᱮᱱ ᱠᱟᱱᱟ ᱵᱮᱸᱜᱟᱲ ᱠᱚᱪᱟ ᱨᱚᱯᱚᱲ ᱠᱟᱛᱷᱟ᱾ ᱤᱧᱟᱹᱜ ᱟᱢᱟᱜ ᱨᱚᱲ ᱞᱟᱸᱫᱟ ᱟᱞᱚᱢ ᱢᱚᱱᱮ ᱠᱷᱟᱹᱞᱤ ᱜᱮ, ᱫᱟᱨᱮ ᱥᱟᱠᱟᱢ ᱥᱟᱜᱮᱱ ᱞᱮᱠᱟ ᱡᱟᱣᱜᱮ ᱛᱟᱦᱮᱱ ᱦᱟᱹᱞᱤ ᱜᱮ᱾ ᱤᱫᱤ ᱢᱤᱭᱟᱹᱧ, ᱫᱚᱦᱚ ᱢᱤᱭᱟᱹᱧ, ᱥᱤᱵᱤᱞ ᱥᱚᱲᱚᱢ ᱛᱷᱩᱛᱤ ᱛᱮ ᱢᱚᱱᱮᱭ ᱵᱩᱞᱟᱹᱣ ᱛᱟᱢ, ᱢᱩᱪᱟᱹᱫ ᱨᱮᱫᱚ ᱯᱷᱟᱜᱩᱣᱟ ᱯᱷᱟᱸᱫᱩᱲ ᱟᱛᱮᱭ ᱵᱮᱨᱮᱫ ᱵᱟᱹᱜᱤᱭᱟᱢ᱾ ᱢᱟ ᱱᱟ ᱦᱟᱛᱚᱢ, ᱵᱟᱸᱫᱮ ᱜᱮᱸᱫᱟᱜ ᱥᱟᱢᱴᱟᱣ ᱢᱮ, ᱚᱲᱮᱡ ᱯᱟᱹᱴᱭᱟᱹ ᱜᱩᱴᱭᱟᱹᱣ ᱢᱮ᱾ ᱪᱤᱠᱟᱹᱱ ᱪᱚᱠᱚᱱ ᱠᱚᱲᱟ ᱧᱮᱞᱛᱮ ᱟᱞᱚᱢ ᱟᱥᱚᱜᱼᱟ᱾ ᱱᱟᱱᱟ ᱦᱩᱱᱟᱹᱨ ᱰᱷᱮᱥᱱᱟ ᱠᱟᱛᱮ ᱴᱷᱟᱹᱵᱩᱭ ᱪᱚᱯᱚᱡ ᱟᱢ᱾ ᱢᱟ ᱟᱫᱚ ᱚᱠᱚᱭ ᱪᱮᱫ ᱮᱢ ᱢᱮᱛᱟᱭᱟ? ᱵᱷᱟᱜᱽᱣᱟ ᱵᱷᱟᱸᱫᱩᱲ ᱟᱛᱮ ᱯᱷᱟᱹᱥᱩᱲ ᱠᱚᱲᱟ ᱜᱮ ᱵᱚᱠ ᱠᱟᱴ ᱮᱛᱟᱝ ᱞᱩᱴᱤ ᱮᱴᱟᱜ ᱡᱟᱹᱛᱤ ᱠᱩᱲᱤ ᱥᱟᱶ ᱵᱟᱦᱟ ᱵᱟᱜᱟᱱ ᱯᱟᱨᱠ ᱨᱮ ᱱᱟᱢᱤ ᱫᱟᱢᱤ ᱢᱤᱥᱴᱟᱱ ᱵᱷᱟᱱᱰᱟᱨ ᱨᱮ ᱫᱟᱹᱵᱤ ᱦᱮᱞᱠᱟᱣ ᱟᱛᱮᱭ ᱛᱷᱩᱛᱤ ᱠᱟᱱᱟ᱾ ᱮᱠᱥᱴᱨᱟ ᱯᱷᱮᱥᱤᱞᱤᱴᱤ ᱞᱮᱠᱟᱛᱮ ᱧᱟᱢ ᱮᱫᱟᱭ ᱮᱫᱮᱞ ᱛᱩᱞᱟᱹᱢ ᱦᱚᱲᱢᱚ, ᱦᱚᱴᱚᱜ ᱠᱚᱫᱚᱨ ᱵᱟᱞᱮ ᱟᱲᱟᱝ ᱨᱚᱲ᱾ ᱪᱮᱫᱟᱜ ᱮ ᱠᱩᱥᱤᱜᱼᱟ ᱟᱯᱱᱟᱨ ᱡᱟᱹᱛ ᱟᱨ ᱫᱩᱞᱟᱹᱲ? ᱪᱮᱫᱟᱜ ᱵᱟᱭ ᱦᱤᱲᱤᱧᱟ ᱡᱟᱦᱮᱨ ᱡᱟᱱᱛᱷᱟᱲ? ᱟᱵᱚ ᱥᱟᱱᱛᱟᱲ ᱥᱟᱶᱛᱟ ᱨᱮ ᱡᱩᱨᱤᱢᱟᱱᱟ ᱨᱮᱱᱟᱜ ᱨᱮᱣᱟᱡᱽ ᱢᱮᱱᱟᱜᱼᱟ, ᱢᱮᱱᱠᱷᱟᱱ ᱡᱩᱨᱤᱢᱟᱱᱟ ᱨᱮᱣᱟᱡᱽ ᱫᱚ ᱱᱤᱛᱚᱜ ᱞᱮᱠᱟ ᱫᱚ ᱪᱚᱞ ᱵᱟᱹᱱᱩᱜᱼᱟ᱾ ᱟᱞᱚᱯᱮ ᱟᱥᱚᱜᱼᱟ ᱥᱚᱥᱚᱱᱚᱜ ᱥᱟᱶᱛᱟ ᱨᱮ ᱫᱩᱞᱟᱹᱲ ᱨᱮᱭᱟᱜ ᱜᱚᱱᱚᱝ᱾ ᱱᱟᱦᱟᱜ ᱫᱚ ᱵᱟᱹᱱᱩᱜᱼᱟ ᱡᱟᱹᱛ ᱵᱷᱟᱹᱭ ᱪᱮᱛᱟᱱ ᱫᱩᱞᱟᱹᱲ, ᱥᱟᱶᱛᱟ ᱪᱮᱛᱟᱱ ᱫᱩᱞᱟᱹᱲ, ᱫᱷᱚᱨᱚᱢ ᱪᱮᱛᱟᱱ ᱫᱩᱞᱟᱹᱲ᱾ ᱱᱮᱛᱟᱨ ᱢᱟ ᱟᱵᱚᱨᱮᱱ ᱢᱤᱢᱤᱫ ᱜᱚᱴᱟᱝ ᱦᱚᱲ ᱫᱚ ᱟᱵᱚᱣᱟᱜ ᱪᱮᱫ ᱦᱚᱸ ᱵᱟᱝ ᱠᱚ ᱠᱩᱥᱤᱭᱟᱜ ᱠᱟᱱᱟ᱾ ᱥᱚᱨᱫᱟᱨ᱾ ᱥᱚᱲᱛᱟ ᱵᱚᱞᱚᱱ ᱠᱟᱱᱟ ᱠᱚ ᱮᱴᱟᱜ ᱡᱟᱹᱛ ᱥᱮᱫ᱾ ᱚᱱᱟᱛᱮ ᱢᱚᱱᱮ ᱨᱮᱦᱚᱸ ᱥᱮᱴᱮᱨ ᱟᱠᱟᱱᱟ ᱱᱚ ᱫᱟᱭᱟ, ᱱᱚ ᱫᱩᱞᱟᱹᱲ᱾ ᱥᱩᱸᱰᱤ ᱛᱟᱢ, ᱵᱟᱢᱵᱽᱲᱮ ᱛᱟᱢ, ᱱᱚ ᱵᱟᱪᱷᱟᱣ᱾ ᱟᱢᱟᱜ ᱥᱟᱶᱛᱟ ᱨᱮᱭᱟᱜ ᱟᱹᱱ ᱟᱹᱨᱤ ᱛᱟᱦᱮᱸ ᱦᱚᱪᱚᱱ ᱛᱟᱢ᱾ ᱤᱧᱟᱹᱜ ᱵᱮᱠᱛᱤᱜᱚᱛᱚ ᱥᱟᱫᱷᱤᱱᱚᱛᱟ ᱢᱮᱱᱟᱜ ᱛᱤᱧᱟᱹ᱾ ᱥᱟᱱᱟᱢ ᱯᱟᱹᱨᱤᱥ ᱨᱮᱱ ᱡᱟᱹᱛ ᱥᱟᱶ ᱜᱮᱧ ᱢᱮᱥᱟ ᱫᱟᱲᱮᱭᱟᱜᱼᱟ᱾ ᱥᱟᱹᱨᱤ ᱜᱮ ᱠᱤ ᱛᱟᱦᱚᱞᱮ ᱟᱵᱚ ᱥᱟᱱᱛᱟᱲ ᱡᱟᱹᱛ ᱞᱮᱠᱟᱛᱮ ᱥᱟᱱᱟᱢ ᱡᱟᱹᱛ ᱥᱟᱶ ᱢᱮᱥᱟᱜ ᱨᱮᱱᱟᱜ ᱟᱹᱭᱫᱟᱹᱨ ᱵᱚᱱ ᱦᱟᱢᱮᱴ ᱟᱠᱟᱣᱟᱱᱟ? ᱡᱟᱹᱱᱤᱡ ᱪᱚᱝ ᱵᱟᱝ᱾ আমরা সবাই ভাই ভাই, ᱱᱚᱣᱟ ᱞᱤᱞᱪᱟᱹᱣ ᱠᱟᱛᱷᱟ ᱫᱚ ᱥᱟᱡᱟᱣ ᱢᱚᱧᱪᱚ ᱨᱮᱜᱮ᱾ আমরা ভাই ভাই ᱠᱟᱛᱷᱟ ᱡᱩᱫᱤ ᱥᱟᱹᱨᱤᱜᱮ ᱵᱟᱥᱛᱚᱵ ᱨᱮ ᱡᱚᱣᱟᱣ ᱠᱚᱜᱼᱟ, ᱛᱚᱵᱮ ᱠᱷᱟᱱ 30 ᱡᱩᱱ 1999 ᱥᱟᱞ ᱨᱮ ᱪᱚᱱᱫᱨᱚᱠᱳᱱᱟ ᱨᱳᱰ ᱨᱮ ᱦᱩᱞ ᱢᱟᱦᱟ ᱢᱟᱱᱟᱣ ᱨᱮᱱᱟᱜ ᱢᱤᱪᱷᱤᱞ ᱪᱮᱛᱟᱱ ᱛᱮ ᱴᱨᱟᱠ ᱯᱟᱨᱚᱢᱮᱱᱟ᱾ ᱟᱹᱰᱤᱜᱟᱱ ᱱᱤᱨᱚᱯᱮᱠᱠᱷᱚ ᱢᱟᱹᱱᱢᱤ ᱠᱚ ᱜᱩᱨ ᱮᱱᱟ, ᱜᱷᱟᱹᱞ ᱮᱱᱟ᱾ ᱚᱱᱟ ᱨᱮᱭᱟᱜ ᱪᱮᱫᱟᱜ ᱥᱚᱨᱠᱟᱨ ᱯᱟᱦᱴᱟ ᱠᱷᱚᱱ ᱛᱚᱫᱚᱱᱛᱚ ᱵᱟᱝ ᱦᱩᱭ ᱞᱮᱱᱟ? ᱪᱮᱫᱟᱜ ᱵᱟᱝ ᱠᱚ ᱮᱢ ᱞᱮᱫᱟ ᱥᱚᱨᱠᱟᱨ ᱯᱟᱦᱴᱟ ᱠᱷᱚᱱ ᱜᱷᱟᱹᱞ ᱢᱟᱹᱱᱢᱤ ᱞᱟᱹᱜᱤᱫ ᱨᱟᱱ ᱢᱩᱨᱜᱟᱹᱱ ᱨᱮᱭᱟᱜ ᱜᱚᱲᱚ? ᱪᱮᱫᱟᱜ ᱵᱟᱝ ᱠᱚ ᱥᱮᱴᱮᱨ ᱞᱮᱱᱟ ᱥᱚᱸᱜᱮᱛᱮ ᱟᱵᱚᱨᱮᱱ ᱢᱚᱱᱛᱨᱤ ᱠᱚ ᱱᱟᱪᱟᱨ ᱢᱟᱹᱱᱢᱤ ᱥᱩᱨ ᱨᱮ? ᱦᱟᱦᱟᱲᱟᱜ ᱟᱵᱚ ᱪᱮᱛᱟᱱ ᱨᱮ ᱫᱟᱭᱟ ᱫᱩᱞᱟᱹᱲ, ᱦᱟᱦᱟᱲᱟᱜ ᱥᱟᱱᱛᱟᱲ ᱪᱮᱛᱟᱱ ᱥᱟᱱᱛᱟᱲᱟᱜ ᱫᱟᱭᱟ ᱫᱩᱞᱟᱹᱲ᱾ ᱵᱟᱹᱱᱩᱜᱼᱟ ᱵᱟᱹᱵᱩ ᱫᱟᱭᱟ, ᱵᱟᱹᱱᱩᱜᱼᱟ ᱫᱩᱞᱟᱹᱲ, ᱦᱟᱹᱢᱵᱩᱲ ᱯᱤᱪᱷᱩ ᱴᱷᱟᱹᱵᱩ᱾ যদি আমাদের দিবি ভোট, তাহলে হব তোদের সঙ্গে জোট। ᱱᱚᱣᱟ ᱠᱟᱛᱷᱟ ᱛᱮ ᱟᱹᱭᱩᱨᱚᱜ ᱠᱟᱱᱟ ᱵᱚᱱ ᱨᱟᱡᱽᱟᱹᱨᱤᱭᱟᱜ ᱠᱩᱢᱵᱟᱹ ᱠᱷᱩᱸᱫᱽᱲᱤ ᱥᱮᱫ᱾ ᱢᱟ ᱟᱫᱚᱢ ᱪᱤᱠᱟᱹᱭᱟ ᱪᱮᱫ? ᱛᱮᱭᱟᱨᱚᱜ ᱠᱟᱱᱟ ᱠᱚ ᱟᱹᱛᱩ ᱫᱤᱥᱚᱢ ᱨᱮ ᱟᱹᱰᱤ ᱜᱚᱴᱟᱝ ᱞᱤᱰᱟᱨᱥ, ᱵᱮᱱᱟᱣ ᱡᱚᱝ ᱠᱟᱱᱟ ᱠᱚ ᱯᱚᱠᱮᱴ ᱢᱮᱥᱟ ᱟᱱᱰᱟᱨ᱾ ᱩᱱᱫᱚ ᱱᱤᱡᱮ ᱵᱟᱸᱪᱚ ᱯᱚᱠᱮᱴ ᱯᱷᱩᱞᱟᱣ ᱟᱥᱛᱮ ᱩᱫᱩᱢ ᱥᱩᱫᱩᱢ ᱪᱷᱩᱴᱟᱹᱣ ᱟᱠᱟᱱᱟ ᱠᱚ ᱨᱟᱡᱽᱟᱹᱨᱤ ᱫᱚᱞᱟᱜ ᱰᱟᱸᱰᱟ ᱠᱮᱴᱮᱡ᱾ ᱠᱩᱧ ᱟᱯᱮᱭᱟᱹᱧ, ᱵᱟᱸᱫ ᱟᱯᱮᱭᱟᱹᱧ, ᱦᱚᱨᱤᱧ ᱵᱮᱱᱟᱣ ᱟᱯᱮᱭᱟ, ᱚᱲᱟᱜ ᱯᱤᱪᱷᱩ ᱞᱳᱱᱤᱧ ᱮᱢᱟ ᱯᱮᱭᱟ᱾ ᱮᱭᱟ ᱵᱟᱹᱵᱩ ᱠᱩᱱᱩ, ᱥᱟᱵ ᱯᱮᱥᱮᱭᱟ ᱡᱷᱟᱱᱰᱟ, ᱤᱧᱟᱹᱜ ᱛᱤᱨᱮ ᱪᱟᱹᱠᱨᱤ ᱢᱮᱱᱟᱜ ᱟᱹᱰᱤ ᱜᱟᱱᱰᱟ᱾ ᱚᱱᱟ ᱟᱸᱥ ᱛᱮᱜᱮ ᱥᱩᱸᱫᱩᱡᱚᱜ ᱠᱟᱱᱟ ᱠᱚ ᱟᱹᱰᱤ ᱜᱚᱴᱟᱝ ᱫᱚᱞ ᱨᱮ᱾ ᱵᱟᱹᱴᱤ ᱡᱟᱠ ᱜᱷᱩᱴᱤ ᱡᱟᱠ ᱠᱚᱲᱟᱢ ᱪᱮᱴᱟᱜ ᱠᱟᱛᱮ ᱢᱤᱢᱤᱫ ᱜᱚᱴᱟᱝ ᱫᱚ ᱞᱟᱹᱞᱟᱹᱭ ᱠᱟᱱᱟ ᱠᱚ, ᱠᱮ ᱟᱪᱷᱚ ᱯᱟᱞᱣᱟᱱ ᱦᱚᱣ ᱟᱜᱽᱣᱟᱱ᱾ ᱛᱚᱯᱚᱞ ᱥᱟᱹᱜᱟᱹᱭ ᱪᱟᱜᱟᱲ ᱵᱷᱟᱸᱜᱚᱲᱚᱜ ᱠᱟᱱᱟ, ᱡᱟᱦᱮᱨ ᱡᱟᱱᱛᱷᱟᱲ ᱦᱟᱹᱴᱤᱧᱚᱜ ᱠᱟᱱᱟ᱾ ᱩᱠᱩᱨ ᱠᱩᱧ, ᱩᱠᱩᱨ ᱵᱟᱸᱫᱽ, ᱩᱠᱩᱨ ᱞᱳᱱ? ᱢᱩᱠᱨᱟᱹᱜ ᱢᱮᱥᱮ ᱟᱢ ᱫᱚ᱾ ᱴᱚᱯᱟᱨ ᱢᱮᱱᱟᱜ ᱞᱩᱛᱩᱨ ᱨᱩᱯᱟᱹ ᱫᱷᱩᱛᱤ ᱟᱢᱟᱭ ᱞᱟᱯᱟᱜ ᱪᱟᱯᱟᱜ᱾ ᱵᱷᱟᱹᱞᱟᱹᱭ ᱨᱮᱭᱟᱜ ᱫᱚ ᱚᱠᱛᱚ ᱵᱟᱹᱱᱩᱜ᱾ ᱟᱸᱥ ᱠᱚᱜ ᱢᱮᱥᱮ ᱟᱢ ᱫᱚ᱾ ᱵᱟᱹᱱᱩᱜ ᱟᱵᱚ ᱥᱚᱥᱚᱱᱚᱜ ᱥᱟᱶᱛᱟ ᱨᱮ ᱪᱟᱪᱚ ᱨᱮᱱᱟᱜ ᱨᱤᱞᱟᱹᱢᱟᱞᱟ ᱰᱟᱦᱟᱨ᱾ ᱢᱮᱱᱟᱜ ᱠᱷᱟᱹᱞᱤ ᱛᱟᱲᱟᱢ ᱯᱤᱪᱷᱩ ᱰᱷᱚᱸᱲᱟ᱾ ᱵᱟᱝ ᱵᱚᱱ ᱧᱟᱢ ᱮᱫᱟ ᱵᱷᱟᱹᱞᱟᱹᱭ, ᱧᱟᱢ ᱮᱫᱟ ᱵᱚᱱ ᱠᱷᱟᱹᱞᱤ ᱦᱟᱹᱵᱩᱲ ᱯᱤᱪᱷᱩ ᱴᱷᱟᱹᱵᱩ᱾